ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱱᱩᱭ ᱫᱚ ᱟᱞᱮᱭᱤᱡ ᱦᱚᱯᱚᱱ ᱜᱤᱫᱽᱨᱟᱹ ᱛᱟᱞᱮ, ᱥᱮᱛᱟᱜ ᱨᱮ ᱵᱮᱨᱮᱫ ᱟᱠᱟᱱᱟ᱾ ᱟᱨ ᱥᱮᱛᱟᱜ ᱨᱮ ᱵᱮᱨᱮᱫ ᱛᱚᱨᱟ ᱜᱤᱫᱽᱨᱟᱹ ᱢᱟ ᱱᱩᱠᱩ ᱪᱟᱪᱚᱜ ᱜᱤᱫᱽᱨᱟᱹ ᱢᱟ ᱱᱟᱜ ᱠᱚ ᱫᱚᱱᱟ ᱠᱟᱹᱴᱤᱡ, ᱮᱠᱥᱟᱨᱥᱟᱭᱤᱡᱽ ᱵᱟᱠᱚ ᱮᱠᱥᱟᱨᱥᱟᱭᱤᱡᱽ ᱞᱮᱠᱷᱟᱱ ᱢᱟ ᱱᱟᱜ ᱵᱟᱠᱚ ᱠᱮᱴᱮᱡᱚᱜᱼᱟ ᱯᱟᱞᱮ᱾ ᱚᱱᱟᱛᱮ ᱟᱫᱚ ᱠᱷᱩᱵ ᱡᱳᱨᱥᱳᱨᱮ ᱫᱚᱱᱮᱫ ᱛᱟᱞᱮᱭᱟ, ᱨᱟᱹᱥᱠᱟᱹ ᱛᱮ ᱥᱮ ᱛᱟᱨ ᱪᱮᱫ ᱛᱮ᱾ ᱟᱫᱚ ᱚᱱᱟᱛᱮ ᱫᱚᱱ ᱵᱟᱲᱟᱭ, ᱮᱠᱥᱟᱨᱥᱟᱭᱤᱡᱽ ᱮᱫᱼᱟ ᱯᱟᱞᱮᱫ ᱱᱚᱣᱟ ᱫᱚ᱾ ᱵᱟᱠᱚ ᱞᱟᱹᱭᱟ ᱥᱮᱛᱟᱜ ᱵᱮᱨᱮᱫ ᱥᱟᱶ ᱛᱮ ᱠᱚ ᱮᱠᱥᱟᱨᱥᱟᱭᱤᱡᱟ, ᱟᱫᱚ ᱱᱩᱭ ᱦᱚᱸ ᱯᱟᱞᱮ ᱚᱱᱟ ᱥᱮᱛᱟᱜ ᱵᱟᱝ ᱵᱮᱨᱮᱫ ᱮᱱᱛᱮ ᱟᱫᱚ ᱮᱠᱥᱟᱨᱥᱟᱭᱤᱡᱽ ᱧᱚᱜᱮᱫ ᱛᱟᱞᱮᱭᱟ᱾ ᱟᱫᱚ ᱜᱤᱫᱽᱨᱟᱹ ᱠᱚᱣᱟᱜ ᱯᱟᱞᱮᱫ ᱚᱵᱷᱭᱟᱥ ᱠᱟᱱᱟ᱾ ᱟᱨ ᱤᱱᱟᱹ ᱯᱚᱨᱮ ᱫᱚ ᱱᱟᱦᱟᱜ ᱮ ᱡᱚᱢ ᱛᱟᱞᱮᱭᱟ᱾ ᱡᱚᱢᱟᱜ ᱠᱚᱠᱚ ᱯᱟᱱᱛᱮ ᱟᱹᱜᱩᱣᱟᱭ ᱠᱟᱱᱟ᱾ ᱚᱱᱛᱮ ᱨᱮ ᱟᱡ ᱟᱭᱳ ᱛᱟᱞᱮ ᱪᱮᱫ ᱠᱚᱪᱚ ᱴᱷᱟᱲᱟᱝ ᱴᱷᱩᱲᱩᱝ ᱵᱟᱲᱟᱭᱮᱫᱼᱟ᱾ ᱚᱸᱰᱮ ᱵᱮᱱᱟᱣᱮᱫᱼᱟ ᱥᱮ ᱪᱮᱫ ᱞᱮᱠᱟ, ᱟᱫᱚ ᱱᱟᱦᱟᱜ ᱠᱚ ᱟᱹᱜᱩᱭᱟ ᱥᱮ ᱡᱚᱢᱟᱢ ᱟᱫᱚ ᱵᱟᱝ? ᱦᱳᱭ, ᱦᱳᱭ, ᱮᱱᱛᱮ ᱟᱫᱚ ᱡᱚᱢ ᱧᱚᱜ ᱛᱮ ᱱᱟᱦᱟᱜ ᱟᱫᱚ ᱡᱟᱹᱯᱤᱫᱟᱭ ᱥᱮ ᱱᱟᱦᱟᱜ ᱫᱟᱬᱟᱱᱮ ᱪᱟᱞᱟᱜᱼᱟ, ᱚᱱᱟ ᱫᱚ ᱟᱡ ᱮ ᱵᱟᱲᱟᱭᱟ᱾ ᱢᱟ ᱛᱚᱵᱮ ᱜᱟᱛᱮ ᱠᱚ, ᱱᱤᱭᱟᱹ ᱵᱷᱤᱰᱤᱭᱳ ᱨᱮᱫᱚ ᱤᱱᱟᱹᱜ ᱜᱮ᱾ ᱤᱱᱟᱹ ᱯᱚᱨᱮ ᱛᱟᱭᱚᱢ ᱛᱮ ᱵᱞᱚᱜᱟᱨ ᱨᱮ ᱟᱵᱟᱨ ᱵᱚᱱ ᱧᱟᱯᱟᱢᱟ ᱱᱟᱦᱟᱜ᱾ ᱥᱟᱱᱟᱢ ᱠᱚᱜᱮ ᱢᱟ ᱡᱚᱦᱟᱨ᱾